ᱤᱧ ᱱᱤᱛᱚᱜ ᱢᱤᱱᱟᱹᱧᱟ ᱢᱚᱭᱩᱨᱵᱷᱚᱸᱡᱽ ᱡᱮᱞᱟ ᱨᱮᱱᱟᱝ ᱴᱷᱟᱹᱠᱩᱨᱢᱩᱸᱰᱟᱹ ᱵᱞᱚᱠ ᱵᱷᱚᱨᱟᱱᱰᱤᱭᱟ ᱯᱚᱧᱪᱟᱭᱮᱛ ᱨᱮᱱᱟᱝ ᱱᱤᱥᱪᱤᱱᱛᱯᱩᱨ ᱟᱹᱛᱩ ᱨᱮ, ᱡᱟᱦᱟᱸ ᱨᱮ ᱪᱮ ᱢᱟᱦᱫᱮᱨ ᱦᱤᱞᱳᱜ ᱧᱤᱫᱟᱹ 10ᱴᱟ ᱵᱮᱲᱟ ᱵᱤᱨ ᱨᱤᱱ ᱡᱟᱱᱣᱟᱨ ᱵᱟᱝᱢᱟ ᱦᱟᱹᱛᱤ ᱦᱮᱡ ᱠᱟᱛᱮᱫ ᱱᱚᱜᱼᱚᱭ ᱱᱚᱰᱮ ᱡᱚ ᱪᱟᱥ ᱞᱮᱱ ᱱᱚᱣᱟ ᱦᱩᱲᱩ ᱠᱚ ᱞᱟᱯᱟ ᱞᱩᱸᱰᱟᱹ ᱟᱠᱟᱫᱼᱟ, ᱡᱚᱢ ᱥᱟᱶᱛᱮ ᱞᱟᱯᱟ ᱞᱩᱸᱰᱟᱹ ᱟᱠᱟᱫᱼᱟ ᱠᱚ᱾ ᱱᱚᱣᱟ ᱵᱟᱹᱫᱽ ᱡᱟᱦᱟᱸᱭᱟᱜ ᱠᱟᱱᱟ, ᱩᱱᱠᱩ ᱪᱟᱹᱥᱤ ᱠᱚ ᱤᱧ ᱥᱟᱞᱟᱜ ᱢᱮᱱᱟᱜ ᱠᱚᱣᱟ, ᱩᱱᱠᱩ ᱵᱚ ᱠᱩᱞᱤ ᱵᱩᱡᱷᱟᱹᱣ ᱠᱚᱣᱟ᱾ ᱵᱚᱸᱜᱟᱲᱤ ᱢᱟᱨᱰᱤ᱾ ᱛᱟᱯᱚᱨᱮ ᱱᱚᱜᱼᱚᱭ ᱢᱤᱫ ᱦᱚᱲᱟᱜ ᱦᱩᱲᱩ ᱠᱚ ᱡᱚᱢ ᱟᱠᱟᱫ ᱦᱟᱹᱛᱤ᱾ ᱮᱱᱠᱷᱟᱱ ᱦᱟᱹᱛᱤ ᱠᱚ ᱦᱮᱡ ᱞᱮᱱᱟ ᱠᱚ 25ᱴᱤ ᱜᱟᱱ, ᱯᱩᱨᱟᱹ ᱦᱩᱲᱩ ᱫᱚᱠᱚ ᱯᱩᱨᱟᱹ ᱠᱚ ᱜᱩᱸᱰᱟᱹ ᱪᱟᱵᱟ ᱟᱠᱟᱫᱼᱟ᱾ ᱛᱟᱯᱚᱨᱮ ᱱᱚᱝᱠᱟ ᱯᱷᱚᱨᱮᱥᱴ ᱰᱤᱯᱟᱨᱴᱢᱮᱱᱴ ᱯᱟᱦᱴᱟ ᱠᱷᱚᱱ ᱠᱤᱪᱷᱤ ᱠᱚ ᱦᱮᱡ ᱧᱚᱜ ᱞᱮᱱᱟ, ᱠᱷᱟᱹᱞᱤ ᱞᱟᱜᱟ ᱞᱮᱠᱟ ᱠᱚ ᱦᱮᱡ ᱞᱮᱱᱟ᱾ ᱛᱟᱯᱚᱨᱮ ᱱᱚᱣᱟ ᱮᱱᱠᱩᱣᱟᱨ ᱞᱟᱜᱟᱫ ᱛᱮᱫᱚ ᱥᱚᱨᱠᱟᱨ ᱤᱭᱟᱹ ᱠᱷᱚᱱ ᱵᱟᱠᱚ ᱦᱮᱡ ᱟᱠᱟᱱᱟ ᱠᱚ᱾ ᱟᱨ ᱱᱚᱣᱟ ᱦᱩᱲᱩ ᱠᱚ ᱧᱮᱞ ᱠᱟᱛᱮ ᱟᱹᱰᱤ ᱫᱟᱭᱟ ᱜᱮᱞᱮ ᱵᱩᱡᱷᱟᱹᱣᱮᱫᱼᱟ᱾ ᱛᱟᱯᱚᱨᱮ ᱟᱹᱰᱤᱜᱟᱱ ᱵᱟᱹᱫᱽ ᱠᱚ ᱡᱚᱢ ᱠᱮᱜᱼᱟ ᱥᱮ, ᱠᱷᱟᱹᱞᱤ ᱯᱩᱨᱟᱹ ᱠᱚ ᱜᱩᱸᱰᱟᱹ ᱩᱛᱟᱹᱨ ᱟᱠᱟᱜᱼᱟ ᱠᱚ᱾ ᱠᱚ ᱡᱚᱢ ᱟᱠᱟᱜᱼᱟ᱾ ᱚᱱᱟᱜᱮ ᱱᱩᱠᱩ ᱥᱟᱞᱟᱜ ᱵᱚ ᱨᱚᱯᱚᱲ ᱧᱚᱜᱚᱜᱼᱟ᱾ ᱜᱚᱢᱠᱮ, ᱧᱩᱛᱩᱢ ᱛᱟᱹᱵᱤᱱ ᱞᱟᱹᱭ ᱵᱤᱱ᱾ ᱡᱮᱴᱷᱩ ᱢᱟᱦᱟᱱᱛᱚ᱾ ᱟᱪᱪᱷᱟ, ᱛᱤᱱᱟᱹᱜ ᱜᱟᱱ ᱦᱟᱹᱛᱤ ᱛᱤᱱᱟᱹᱜ ᱵᱮᱲᱟ ᱠᱚ ᱦᱮᱡ ᱞᱮᱱᱟ ᱱᱚᱰᱮ? ᱧᱤᱫᱟᱹ 10ᱴᱟ ᱯᱟᱠᱷᱟᱯᱟᱠᱷᱤ 25ᱴᱤ ᱦᱟᱹᱛᱤ ᱠᱚ ᱦᱮᱡ ᱞᱮᱱᱟ᱾ ᱟᱯᱮ ᱱᱚᱣᱟ ᱡᱚᱡᱚᱢ ᱡᱚᱦᱚᱜ ᱯᱮ ᱵᱩᱡᱷᱟᱹᱣ ᱞᱮᱫ ᱠᱚᱣᱟ, ᱡᱚᱢᱮᱫ ᱛᱟᱦᱮᱸᱫ ᱥᱮ ᱠᱚ? ᱦᱚᱸ, ᱦᱚᱸ, ᱦᱮᱡ ᱧᱟᱢ ᱞᱮᱫ ᱠᱚᱣᱟᱞᱮ᱾ ᱟᱯᱮ ᱥᱟᱶᱛᱮ ᱯᱷᱚᱨᱮᱥᱴ ᱨᱮᱱ ᱚᱠᱚᱭ ᱜᱟᱨᱰ, ᱯᱷᱚᱨᱮᱥᱴᱟᱨ, ᱨᱮᱧᱡᱟᱨ ᱚᱱᱠᱟ ᱞᱟᱜᱟ ᱠᱚ ᱢᱮᱥᱟ ᱞᱮᱱᱟ ᱪᱮ ᱟᱯᱮ ᱴᱚᱞᱟ ᱦᱚᱲ ᱜᱮᱯᱮ ᱞᱟᱜᱟ ᱠᱮᱫ ᱠᱚᱣᱟ? ᱵᱟᱝ, ᱩᱱᱠᱩ ᱥᱟᱶᱛᱮ ᱩᱱᱠᱩ ᱦᱚᱸᱠᱚ ᱞᱟᱜᱟ ᱟᱹᱜᱩ ᱠᱮᱫ ᱠᱚᱣᱟ ᱠᱚ ᱦᱟᱱᱛᱮ ᱠᱷᱚᱱ, ᱯᱩᱰᱤᱭᱟᱵᱟᱲᱟ ᱥᱮᱫ ᱠᱷᱚᱱ᱾ ᱛᱟᱯᱚᱨᱮ ᱱᱚᱰᱮ ᱨᱟᱜ ᱠᱮᱜᱼᱟ ᱠᱚ ᱥᱮ, ᱮᱱᱠᱷᱟᱱ ᱥᱟᱰᱮ ᱟᱸᱡᱚᱢ ᱛᱮᱞᱮ ᱦᱮᱡ ᱮᱱᱟ᱾ ᱦᱮᱸ᱾ ᱛᱟᱯᱚᱨᱮ ᱤᱱᱟᱹᱜ ᱛᱮᱢᱟ ᱥᱟᱯᱷᱟ᱾ ᱤᱱᱟᱹᱜ ᱛᱮᱢᱟ 25ᱴᱤ ᱯᱩᱨᱟᱹ ᱥᱚᱠᱲᱟ ᱨᱮᱠᱚ ᱵᱚᱞᱚᱭᱮᱱᱟ, ᱚᱱᱟ ᱯᱩᱨᱟᱹ ᱪᱟᱵᱟ ᱩᱛᱟᱹᱨ᱾ ᱱᱤᱛ ᱫᱷᱟᱹᱨᱤᱡ ᱛᱮ ᱥᱚᱨᱠᱟᱨ ᱯᱟᱦᱴᱟ ᱠᱷᱚᱱ ᱪᱮᱫ ᱜᱚᱲᱚ ᱥᱚᱦᱚᱫ? ᱴᱳᱴᱟᱞ ᱜᱮ ᱵᱟᱝᱟ, ᱠᱷᱟᱹᱞᱤ ᱜᱟᱨᱰ ᱯᱷᱚᱨᱮᱥᱴ ᱜᱮᱠᱚ ᱦᱮᱡ ᱞᱮᱱᱟ ᱟᱨ ᱩᱱᱠᱩ ᱧᱮᱞ ᱵᱟᱲᱟ ᱠᱟᱛᱮ ᱠᱚ ᱨᱩᱣᱟᱹᱲᱮᱱᱟ ᱧᱤᱫᱟᱹ ᱜᱮ, ᱟᱨ ᱦᱮᱡ ᱦᱚᱸ ᱫᱩᱥᱨᱟᱹ ᱵᱟᱠᱚ ᱦᱮᱡ ᱨᱩᱣᱟᱹᱲ ᱠᱟᱱᱟ, ᱪᱮᱫ ᱦᱚᱸ ᱵᱟᱝ᱾ ᱮᱱᱠᱚᱨ ᱯᱷᱮᱱᱠᱚᱨ ᱪᱮᱫ? ᱟᱪᱪᱷᱟ, ᱟᱨᱦᱚᱸ ᱟᱭᱳ ᱦᱚᱲ ᱛᱟᱠᱚ ᱢᱮᱱᱟᱜ ᱠᱚᱣᱟ, ᱩᱱᱠᱩ ᱦᱚᱸᱵᱚ ᱠᱩᱞᱤ ᱵᱩᱡᱷᱟᱹᱣ ᱠᱚᱣᱟ᱾ ᱧᱩᱛᱩᱢ? ᱠᱩᱥᱩᱢᱚᱛᱤ ᱢᱚᱦᱟᱱᱛᱚ᱾ ᱟᱪᱪᱷᱟ, ᱱᱚᱰᱮ ᱟᱯᱮᱭᱟᱜ ᱦᱩᱲᱩ ᱠᱚ ᱡᱚᱢ ᱠᱮᱜᱼᱟ? ହଁ, ଆମର ଖାଇଗଲେ ବହୁତ ଧାନ, ଯେତେ ଚାଷ ହେଇଥିଲା। ଗୋଟେ ପଟ ସବୁ ଖାଇଲେ, 25ଟି ହାତୀ ଆସିଥିଲେ 10ଟା ବେଳୁ। ଏମିତି ଜଗି ଜଗିକି ରାତି 12ଟା ପର୍ଯ୍ୟନ୍ତ ଜଗିଲେ। ତାପରେ ଘରକୁ ଗଲେ, ଅଧା ସେ ବଣରେ ବୋଧେ ଥିଲେ, ପୁଣି ଫେରି ଆସିଲେ। ଆସିକି ସବୁ ଯେତେ ଥିଲା ମାରିଲେ, ଖାଇଲେ, ସେଇଠି ଶୋଇଲେ। ତାପରେ ସକାଳୁ ଗଲେ, ତାପରେ ଆସିଥିଲେ। ᱥᱚᱨᱠᱟᱨ ᱯᱟᱦᱴᱟ ᱠᱷᱚᱱ ᱪᱮᱫ ᱜᱚᱲᱚ ᱥᱚᱦᱚᱫ ᱧᱟᱢ ᱟᱠᱟᱱᱟ ᱥᱮ? କିଛି ସାହାଯ୍ୟ ନାହିଁ। ᱟᱸᱡᱚᱢ ᱠᱮᱜᱼᱟ ᱯᱮ, ᱱᱚᱜᱼᱚᱭ ᱱᱚᱝᱠᱟ ᱧᱤᱫᱟᱹ 10ᱴᱟ ᱵᱮᱲᱟ ᱠᱚ ᱦᱮᱡ ᱞᱮᱱᱟ ᱦᱟᱹᱛᱤ, ᱞᱮᱵᱮᱫ ᱠᱮᱜᱼᱟ ᱠᱚ, ᱢᱟᱰᱟ ᱠᱮᱜᱼᱟ ᱠᱚ, ᱡᱚᱢ ᱠᱮᱜᱼᱟ ᱠᱚ, ᱮᱢᱟᱱ ᱠᱮᱜᱼᱟ ᱠᱚ᱾ ᱱᱚᱰᱮ ᱠᱷᱚᱱ ᱠᱚ ᱞᱟᱜᱟ ᱥᱟᱦᱟ ᱞᱮᱫ ᱠᱚᱣᱟ᱾ ᱞᱟᱜᱟ ᱥᱟᱦᱟ ᱛᱩᱞᱩᱡ ᱟᱨᱦᱚᱸ ᱠᱚ ᱦᱮᱡ ᱨᱩᱣᱟᱹᱲ ᱮᱱᱟ᱾ ᱦᱮᱡ ᱠᱟᱛᱮ ᱟᱨᱦᱚᱸ ᱠᱚ ᱡᱚᱢ ᱠᱮᱜᱼᱟ, ᱟᱨᱦᱚᱸ ᱠᱚ ᱡᱚᱢ ᱠᱮᱜᱼᱟ ᱠᱚ, ᱟᱨᱦᱚᱸ ᱠᱚ ᱞᱮᱵᱮᱫ ᱠᱮᱜᱼᱟ ᱠᱚ᱾ ᱛᱚ ᱥᱚᱨᱠᱟᱨ ᱨᱮᱱ ᱚᱫᱷᱤᱠᱟᱨᱤ ᱤᱱᱟᱹ ᱞᱟᱜᱟ ᱜᱮᱠᱚ ᱦᱮᱡ ᱞᱮᱱᱟ᱾ ᱩᱱᱠᱩ ᱡᱟᱦᱟᱸ ᱛᱤᱥ ᱡᱚᱦᱚᱜ ᱱᱚᱣᱟ ᱠᱚ ᱡᱚᱢᱮᱫ ᱛᱟᱦᱮᱸᱫ, ᱤᱱᱟᱹ ᱵᱮᱲᱟ ᱜᱮᱠᱚ ᱦᱮᱡ ᱞᱮᱱᱟ᱾ ᱩᱱᱠᱩ ᱠᱚ ᱞᱟᱜᱟ ᱥᱟᱦᱟ ᱟᱠᱟᱫ ᱠᱚᱛᱮ ᱟᱠᱚᱣᱟᱜ ᱡᱷᱟᱢᱞᱟ ᱫᱚᱠᱚ ᱛᱩᱴᱟᱹᱣ ᱟᱠᱟᱫᱼᱟ᱾ ᱛᱚ ᱥᱚᱨᱠᱟᱨ ᱨᱮᱱ ᱡᱮᱞᱟ ᱯᱨᱚᱥᱟᱥᱚᱱ ᱴᱷᱮᱱ ᱱᱮᱦᱚᱨ, ᱟᱹᱰᱤ ᱩᱥᱟᱹᱨᱟ ᱱᱩᱠᱩ ᱡᱟᱦᱟᱸᱭ ᱪᱟᱹᱥᱤ ᱠᱚ ᱢᱮᱱᱟᱜ ᱠᱚᱣᱟ, ᱱᱚᱰᱮ ᱦᱮᱡ ᱠᱟᱛᱮᱫ ᱚᱠᱟ ᱞᱮᱠᱟᱛᱮ ᱱᱚᱣᱟ ᱨᱮᱭᱟᱜ ᱠᱷᱮᱛᱤ ᱯᱩᱨᱚᱱ ᱠᱚ ᱧᱟᱢᱟ, ᱚᱱᱟ ᱨᱮᱭᱟᱜ ᱟᱹᱰᱤ ᱩᱥᱟᱹᱨᱟ ᱠᱚ ᱵᱮᱵᱚᱥᱛᱷᱟᱭ ᱢᱟ᱾ ᱟᱨ ᱱᱩᱠᱩ ᱩᱥᱟᱹᱨᱟ ᱫᱷᱟᱨᱟ ᱠᱷᱮᱛᱤ ᱯᱩᱨᱚᱱ ᱠᱚ ᱮᱢᱟ ᱠᱚᱢᱟ᱾ ᱤᱧ ᱛᱮᱦᱮᱧ ᱱᱚᱣᱟ ᱱᱤᱥᱪᱤᱱᱛᱯᱩᱨ ᱟᱹᱛᱩ ᱨᱮᱱᱟᱝ ᱡᱟᱦᱟᱸ ᱨᱮ ᱦᱟᱹᱛᱤ ᱠᱚ ᱡᱚᱢ ᱟᱠᱟᱫ, ᱚᱱᱟ ᱴᱷᱟᱶ ᱠᱷᱚᱱ ᱵᱚᱥᱚᱱᱛᱚ ᱥᱚᱨᱮᱱ, ᱟᱹᱫᱤᱢ ᱱᱤᱭᱩᱡᱽ᱾